ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 8 ᱟᱱᱟᱜ ᱡᱚᱠᱷᱮᱡ ᱵᱚᱱ ᱧᱮᱞᱟ᱾ ᱚᱱᱟ ᱞᱟᱦᱟᱨᱮ ᱯᱟᱹᱴᱷᱩᱣᱟᱹ ᱠᱚ ᱱᱚᱣᱟ ᱵᱚᱱ ᱵᱟᱰᱟᱭ ᱢᱟ ᱡᱮ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ 8 ᱟᱱᱟᱜ ᱡᱚᱠᱷᱮᱡ ᱵᱚᱱ ᱟᱸᱡᱚᱢᱟ᱾ ᱢᱟᱹᱡᱷᱤ ᱨᱟᱪᱟ ᱢᱮᱞᱟ ᱨᱮ ᱯᱮᱲᱟ ᱠᱚ ᱫᱩᱲᱩᱵ ᱟᱠᱟᱱᱟ, ᱚᱱᱮ ᱚᱱᱠᱟ ᱜᱮ ᱥᱟᱡᱟᱣ ᱠᱟᱛᱮ, ᱟᱨ ᱯᱩᱸᱜᱤ ᱠᱚ ᱦᱩᱠᱟᱹ ᱠᱚ ᱥᱤᱵ ᱵᱟᱲᱟ ᱡᱚᱝ ᱠᱟᱱᱟ᱾ ᱢᱟᱹᱡᱷᱤ, ᱡᱚᱜᱚ ᱟᱨ ᱠᱟᱹᱥᱩ ᱛᱮᱠᱚ ᱦᱚᱸ ᱢᱤᱫᱴᱟᱹᱝ ᱯᱟᱨᱠᱚᱢ ᱨᱮᱠᱚ ᱫᱩᱲᱩᱵ ᱟᱠᱟᱱᱟ ᱩᱱ ᱡᱚᱦᱚᱜ᱾ ᱢᱟᱹᱡᱷᱤ: ᱡᱟᱣ ᱫᱚ ᱵᱟᱵᱟ ᱱᱚᱣᱟ ᱛᱟᱠ ᱠᱚᱨᱮ ᱜᱮ ᱫᱟᱜᱟ, ᱱᱮᱥ ᱢᱟ ᱵᱟᱝ ᱩᱛᱟᱹᱨ, ᱵᱟᱭ ᱧᱩᱨ ᱞᱮᱜᱼᱟ᱾ ᱯᱟᱨᱜᱟᱱᱟ: ᱵᱟᱦᱟ ᱵᱟᱥᱠᱮ ᱠᱚᱛᱮ ᱮᱱᱟᱝ ᱮ ᱧᱩᱨᱟ ᱯᱟᱞᱮᱱ᱾ ᱥᱩᱨᱟᱹᱭ ᱛᱤᱨᱭᱳ ᱦᱮᱨᱢᱮᱫ ᱠᱟᱛᱮ ᱚᱸᱰᱮ ᱥᱮᱴᱮᱨ ᱠᱟᱛᱮ, ᱯᱟᱨᱜᱟᱱᱟ ᱵᱟᱵᱟ ᱡᱚᱦᱟᱨ, ᱟᱨ ᱡᱚᱛᱚ ᱠᱚᱜᱮ ᱡᱚᱦᱟᱨ᱾ ᱟᱫᱚ ᱡᱚᱦᱟᱨ ᱛᱩᱞᱩᱡ ᱵᱟᱵᱟ ᱢᱟ ᱟᱞᱚ ᱯᱮ ᱟᱹᱲᱤᱥᱟᱹᱧᱟ, ᱛᱟᱭᱚᱢ ᱜᱚᱫ ᱤᱱᱟᱹᱧ, ᱱᱤᱛ ᱜᱮ ᱜᱩᱯᱤ ᱠᱷᱚᱱᱤᱧ ᱦᱤᱡᱩᱜ ᱠᱟᱱᱟ᱾ ᱚᱸᱰᱮ ᱥᱟᱫᱚᱢ ᱯᱮ ᱛᱚᱞ ᱟᱠᱟᱫ ᱠᱚᱣᱟ, ᱩᱱᱠᱩ ᱧᱮᱞ ᱛᱤᱧ ᱵᱟᱰᱟᱭ ᱜᱚᱫ ᱠᱮᱫᱼᱟ, ᱚᱱᱟᱛᱮ ᱡᱚᱦᱟᱨ ᱡᱚᱝ ᱤᱧ ᱦᱮᱡ ᱮᱱᱟ᱾ ᱟᱫᱚᱭ ᱡᱚᱦᱟᱨ ᱯᱩᱨᱟᱹᱣ ᱠᱮᱫᱼᱟ᱾ ᱢᱟᱹᱡᱷᱤ: ᱦᱳᱭ ᱢᱟ, ᱫᱩᱲᱩᱵ ᱛᱟᱵᱚᱱ ᱢᱮ᱾ ᱥᱩᱨᱟᱹᱭ: ᱵᱟᱵᱟ, ᱦᱟᱯᱮ, ᱨᱟᱹᱥᱠᱟᱹ ᱜᱤᱧ ᱟᱴᱠᱟᱨᱮᱜᱼᱟ᱾ ᱟᱫᱚ ᱛᱤᱨᱭᱳ ᱚᱨᱚᱝ ᱚᱨᱚᱝ ᱛᱮᱭ ᱥᱟᱦᱟᱭᱮᱱᱟ᱾ ᱫᱩᱜᱤ ᱞᱚᱴᱟ ᱫᱟᱜ ᱟᱛᱮ ᱦᱮᱡ ᱮᱱᱟ᱾ ᱯᱟᱨᱜᱟᱱᱟ ᱥᱟᱢᱟᱝ ᱨᱮ ᱫᱚᱲᱚᱢ ᱠᱟᱛᱮ ᱡᱚᱛᱚᱭ ᱜᱚᱰ ᱤᱫᱤ ᱟᱠᱚ ᱠᱟᱱᱟ᱾ ᱛᱤᱨᱭᱳ ᱥᱟᱰᱮ ᱠᱟᱱᱟ᱾ ᱢᱟᱹᱡᱷᱤ ᱡᱤᱛᱩ ᱛᱮᱡ: ᱵᱟᱹᱵᱩ, ᱢᱟ ᱟᱢ ᱦᱚᱸ ᱜᱚᱰ ᱟᱠᱚ ᱢᱮ᱾ ᱡᱤᱛᱩ ᱦᱚᱸᱭ ᱜᱚᱰ ᱮᱫᱟ᱾ ᱯᱮᱲᱟ ᱠᱚ ᱫᱩᱜᱤ ᱠᱚ ᱧᱮᱞᱮ ᱠᱟᱱᱟ ᱟᱨ ᱟᱠᱚ ᱟᱠᱚ ᱠᱚ ᱠᱚᱯᱚᱭᱚᱜ ᱠᱟᱱᱟ᱾ ᱫᱩᱜᱤ ᱵᱟᱠᱚ ᱠᱩᱥᱤᱭᱟᱭ ᱠᱟᱱᱟ᱾ ᱟᱫᱚ ᱢᱚᱪᱟ ᱠᱚ ᱜᱚᱛᱮ ᱵᱟᱲᱟ ᱡᱚᱝ ᱠᱟᱱᱟ ᱟᱨ ᱠᱚ ᱵᱤᱸᱰᱩᱡ ᱵᱟᱲᱟᱭᱮᱜᱼᱟ᱾ ᱫᱩᱜᱤ ᱜᱚᱰ ᱯᱩᱨᱟᱹᱣ ᱠᱟᱛᱮᱭ ᱥᱮᱱ ᱮᱱᱟ᱾ ᱡᱤᱛᱩ ᱦᱚᱸᱭ ᱫᱩᱲᱩᱵ ᱮᱱᱟ᱾ ᱛᱤᱨᱭᱳ ᱥᱟᱰᱮ ᱦᱟᱹᱯᱤᱫ ᱮᱱᱟ᱾ ᱯᱟᱨᱜᱟᱱᱟ: ᱦᱮᱸᱫᱟ ᱵᱟᱵᱟ, ᱢᱟᱞ ᱫᱚ ᱛᱟᱵᱚ ᱱᱚᱣᱟ ᱜᱮ ᱪᱮ? ᱡᱚᱜᱚ: ᱦᱳᱭ ᱵᱟᱵᱟ, ᱱᱚᱣᱟ ᱜᱮ ᱛᱟᱵᱚ᱾ ᱯᱟᱨᱜᱟᱱᱟ: ᱦᱳᱭ, ᱚᱱᱠᱟ ᱜᱮᱵᱚ ᱯᱚᱨᱚᱵᱽ ᱠᱮᱜᱼᱟ᱾ ᱟᱫᱚ ᱦᱚᱨᱚᱜ ᱵᱟᱸᱫᱮ ᱮᱧᱪᱮ ᱜᱮᱭᱟ, ᱚᱱᱟ ᱛᱮᱵᱚ ᱟᱫ ᱜᱚᱫ ᱞᱮᱱᱟ᱾ ᱡᱚᱜᱚ: ᱦᱳᱭ ᱵᱟᱵᱟ, ᱚᱱᱠᱟ ᱜᱮ ᱟᱫ ᱜᱮᱭᱟ᱾ ᱢᱟᱹᱡᱷᱤ ᱞᱟᱡᱟᱣ ᱛᱮᱭ ᱵᱮᱨᱮᱫ ᱥᱮᱱ ᱮᱱᱟ᱾ ᱯᱟᱨᱜᱟᱱᱟ: ᱟᱨ ᱱᱩᱭ ᱵᱟᱹᱵᱩ ᱠᱚᱲᱟ ᱫᱚ? ᱡᱚᱜᱚ: ᱱᱩᱭ ᱫᱚ ᱵᱚᱠᱚᱛ ᱛᱮᱫ ᱜᱮ᱾ ᱯᱟᱨᱜᱟᱱᱟ: ᱦᱚᱸ, ᱵᱷᱟᱹᱜᱤᱭᱟ᱾ ᱚᱞᱚᱜ ᱠᱟᱱᱟᱭ ᱪᱮ? ᱡᱚᱜᱚ: ᱦᱳᱭ, ᱦᱚᱞᱟ ᱜᱮ ᱦᱮᱡ ᱟᱠᱟᱱᱟ᱾ ᱢᱤᱨᱟᱹᱝ᱾ ᱨᱩᱯᱤ ᱥᱟᱶ ᱞᱚᱴᱟ ᱫᱟᱜ ᱠᱚ ᱟᱹᱜᱩ ᱠᱟᱛᱮ ᱯᱮᱲᱟ ᱥᱟᱢᱟᱝ ᱨᱮ ᱫᱚᱲᱚᱢ ᱠᱟᱛᱮ, "ᱮ ᱵᱟᱵᱟ, ᱢᱟ ᱟᱹᱨᱩᱵ ᱠᱟᱛᱮ ᱚᱲᱟᱜ ᱥᱮᱫ ᱵᱚᱞᱚ ᱞᱮᱱ ᱯᱮ, ᱫᱟᱜ ᱠᱚᱦᱚᱸ ᱛᱮᱛᱟᱝ ᱠᱟᱱᱟ, ᱧᱩ ᱵᱟᱲᱟ ᱞᱮᱯᱮ᱾" ᱡᱚᱜᱚ, "ᱦᱳᱭ ᱭᱳ, ᱛᱮᱛᱟᱝ ᱠᱟᱱ ᱜᱮᱭᱟ, ᱵᱚᱞᱚᱱᱟᱞᱮ᱾" ᱨᱟᱹᱛᱩ, "ᱦᱳᱭ, ᱟᱫᱚ ᱜᱩᱢᱩᱥᱛᱟ ᱡᱤ ᱜᱮ ᱱᱟᱦᱟᱜ ᱵᱟᱭ ᱜᱟᱱᱟ᱾" ᱜᱩᱢᱩᱥᱛᱟ, "ᱵᱟᱝ ᱜᱮ, ᱫᱮᱞᱟ ᱵᱚ, ᱤᱧ ᱦᱚᱸ ᱫᱩᱲᱩᱵ ᱥᱟᱸᱜᱮ ᱨᱮᱦᱚᱸ ᱜᱟᱱᱟ᱾" ᱢᱤᱨᱟᱹ, "ᱦᱳᱭ ᱵᱟᱹᱵᱩ, ᱢᱟ ᱟᱹᱨᱩᱵ ᱦᱤᱡᱩᱜ ᱯᱮ᱾" ᱯᱟᱨᱜᱟᱱᱟ, "ᱮ ᱵᱟᱵᱟ, ᱫᱟᱜ ᱠᱚᱫᱚ ᱦᱩᱱᱟᱹᱝ ᱵᱟᱝ ᱛᱮᱛᱟᱝ ᱠᱟᱱᱟ?" ᱡᱚᱜᱚ, "ᱮ ᱯᱟᱨᱜᱟᱱᱟ ᱵᱟᱵᱟ, ᱦᱚᱨᱛᱮ ᱱᱟᱦᱟᱜ ᱛᱮᱛᱟᱝ ᱵᱚᱱ ᱫᱚ᱾" ᱞᱚᱴᱟ ᱫᱟᱜ ᱮ ᱨᱟᱠᱟᱵ ᱟᱠᱚ ᱠᱟᱱᱟ᱾ ᱯᱟᱨᱜᱟᱱᱟ, "ᱱᱟᱭ ᱜᱮ ᱮᱱᱠᱷᱟᱱ ᱫᱮᱞᱟ ᱵᱚ᱾" ᱟᱫᱚ ᱡᱚᱛᱟ ᱠᱚ ᱛᱩᱫ ᱠᱟᱛᱮ, ᱞᱚᱴᱟ ᱫᱟᱜ ᱥᱟᱵ ᱠᱟᱛᱮ ᱡᱚᱛᱚ ᱠᱚ ᱵᱮᱨᱮᱫ ᱥᱮᱱ ᱮᱱᱟ᱾ ᱱᱩᱱᱟᱹᱭ ᱫᱩᱲᱩᱵ ᱟᱠᱟᱱᱟ᱾ ᱥᱩᱨᱟᱹᱭ, ᱛᱤᱨᱭᱳ ᱚᱨᱚᱝ ᱚᱨᱚᱝ ᱛᱮ ᱦᱮᱡ ᱠᱟᱛᱮ, "ᱪᱮᱞᱮ ᱜᱟᱜᱟ, ᱯᱟᱥᱮᱧ ᱵᱟᱹᱲᱤᱡ ᱠᱮᱫᱼᱟ?" ᱱᱩᱱᱟᱹ, "ᱵᱟᱝ ᱜᱮ, ᱵᱟᱢ ᱵᱟᱹᱲᱤᱡ ᱟᱠᱟᱫᱼᱟ᱾" ᱥᱩᱨᱟᱹᱭ, ᱡᱚᱛᱟ ᱠᱚ ᱥᱟᱵ ᱵᱟᱲᱟ ᱠᱟᱛᱮ, "ᱩᱰᱤ ᱞᱮᱠᱟᱱ ᱥᱟᱡᱽ ᱛᱟᱠᱚ, ᱥᱟᱹᱨᱤ ᱜᱮ ᱟᱵᱚ ᱠᱷᱚᱱ ᱫᱚᱠᱚ ᱩᱥᱩᱞ ᱜᱮᱭᱟ᱾ ᱮᱱᱛᱮ ᱱᱩᱠᱩ ᱨᱤᱱ ᱥᱟᱫᱚᱢ ᱠᱚᱦᱚᱸ ᱠᱚ ᱩᱥᱩᱞ ᱜᱮᱭᱟ᱾ ᱧᱮᱞ ᱛᱮᱜᱤᱧ ᱦᱟᱹᱨᱤᱵᱷᱚᱝ ᱮᱱᱟ᱾" ᱢᱤᱨᱟᱹ ᱦᱮᱡ ᱠᱟᱛᱮ, "ᱮ ᱵᱟᱹᱵᱩ ᱥᱩᱨᱟᱹᱭ, ᱢᱟ ᱟᱢ ᱫᱚ ᱪᱚᱦᱚᱲ ᱥᱟᱰᱮ ᱦᱟᱱᱛᱟᱲ ᱢᱮ ᱵᱟᱲᱮ, ᱯᱮᱲᱟ ᱠᱚ ᱨᱟᱹᱥᱠᱟᱹ ᱚᱪᱚ, ᱢᱟ ᱱᱟᱦᱟᱜ ᱟᱢ ᱵᱟᱠᱷᱨᱟ ᱫᱚ ᱢᱮᱱᱟᱜ ᱜᱮᱭᱟ᱾" ᱟᱫᱚᱭ ᱥᱮᱱ ᱮᱱᱟ᱾ ᱥᱩᱨᱟᱹᱭ, "ᱦᱳᱭ ᱮᱱᱠᱷᱟᱱ ᱨᱟᱹᱥᱠᱟᱹᱭᱮᱱᱟᱹᱧ, ᱦᱟᱯᱮ ᱤᱧ ᱦᱚᱸᱧ ᱡᱚᱛᱟ ᱜᱚᱫ ᱞᱮᱱ ᱜᱮ᱾" ᱟᱫᱚ ᱞᱚᱜᱚᱱ ᱛᱮ ᱡᱷᱩᱱᱩᱨ ᱮ ᱛᱚᱞ ᱜᱚᱫ ᱟᱱᱟ ᱟᱨ ᱥᱮᱨᱮᱧ ᱮ ᱮᱦᱚᱵ ᱜᱚᱫ ᱠᱮᱫᱼᱟ᱾ ᱪᱩᱲᱩᱵ ᱞᱟᱜᱽᱬᱮ᱾ ᱚᱠᱚᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱛᱤᱨᱭᱳ ᱫᱚ ᱥᱟᱰᱮᱭᱟ, ᱜᱟᱹᱭ ᱠᱚ ᱱᱟᱹᱛᱤᱧᱟ, ᱠᱟᱜᱚᱡᱽ ᱠᱚᱞᱚᱢ ᱱᱟᱹᱪᱩᱨᱚᱜ, ᱫᱤᱥᱚᱢ ᱫᱚ ᱡᱟᱹᱨᱤᱱᱟ᱾ ᱟᱫᱚ ᱫᱚᱱ ᱟᱛᱮ ᱛᱤᱨᱭᱳᱭ ᱚᱨᱚᱝ ᱠᱮᱫᱼᱟ᱾ ᱱᱩᱱᱟᱹ, "ᱮᱭᱟ, ᱯᱮᱲᱟ ᱠᱚ ᱞᱮᱠᱟᱱᱟᱜ ᱢᱤᱫ ᱡᱚᱲ?" ᱥᱩᱨᱟᱹᱭ, "ᱦᱳᱭ, ᱦᱳᱭ, ᱦᱳᱭ, ᱴᱷᱤᱠ ᱜᱮ, ᱦᱚᱸ᱾" ᱟᱫᱚᱭ ᱮᱦᱚᱵ ᱜᱚᱫ ᱠᱮᱫᱼᱟ᱾ ᱪᱩᱲᱩᱵ ᱞᱟᱜᱽᱬᱮ᱾ ᱫᱤᱥᱚᱢ ᱨᱮ ᱨᱟᱡᱽ ᱨᱟᱯᱟᱡᱽ, ᱫᱤᱥᱚᱢ ᱨᱮᱠᱤᱱ ᱢᱟᱨᱟᱝ, ᱛᱤᱢᱤᱱ ᱥᱟᱺᱜᱤᱧ ᱨᱮᱪᱚ ᱩᱱᱠᱤᱱ ᱵᱟᱹᱠᱤᱱ ᱧᱮᱞ ᱛᱤᱭᱩᱜᱚᱜ᱾ ᱟᱹᱛᱩ ᱨᱮᱢᱟ ᱢᱟᱹᱡᱷᱤ, ᱯᱤᱲ ᱨᱮᱢᱟ ᱯᱟᱨᱜᱟᱱᱟ, ᱩᱱᱠᱤᱱ ᱜᱮᱫᱚ ᱟᱵᱚᱨᱤᱱ ᱥᱟᱢᱟᱝ ᱨᱤᱱ ᱨᱟᱡᱽ ᱨᱟᱯᱟᱡᱽ᱾ ᱯᱮᱲᱟ ᱠᱚ ᱟᱨ ᱢᱟᱹᱡᱷᱤ ᱠᱚ ᱡᱚᱛᱚ ᱠᱚ ᱚᱰᱚᱠ ᱦᱮᱡ ᱮᱱᱟ᱾ ᱥᱩᱨᱟᱹᱭ, "ᱵᱟᱵᱟ, ᱯᱟᱥᱮᱧ ᱵᱟᱹᱲᱤᱡ ᱮᱜᱼᱟ?" ᱯᱟᱨᱜᱟᱱᱟ, "ᱵᱟᱝ ᱜᱮ ᱵᱟᱵᱟ, ᱴᱷᱤᱠ ᱜᱮᱭᱟ᱾" ᱜᱩᱢᱟᱹᱥᱛᱟᱹ, ᱟᱹᱰᱤ ᱵᱷᱟᱹᱜᱤ ᱥᱮᱨᱮᱧ, ᱢᱟ ᱥᱮᱨᱮᱧ ᱢᱮ᱾ ᱥᱩᱨᱟᱹᱭ, ᱦᱳᱭ ᱵᱟᱵᱟ, ᱚᱱᱠᱟ ᱜᱮ ᱢᱮᱛᱟᱹᱧ ᱯᱮ᱾ ᱟᱫᱚ ᱞᱩᱦᱩ ᱠᱟᱛᱮ ᱛᱤᱨᱭᱳᱭ ᱚᱨᱚᱝᱮᱜᱼᱟ᱾ ᱯᱮᱲᱟ ᱠᱚᱫᱚ ᱟᱠᱚᱣᱟᱜ ᱴᱷᱟᱶ ᱨᱮᱠᱚ ᱫᱩᱲᱩᱵ ᱠᱟᱱᱟ ᱟᱨ ᱡᱚᱛᱟ ᱠᱚ ᱦᱚᱨᱚᱜᱚᱜ ᱠᱟᱱᱟ᱾ ᱱᱩᱱᱟᱹ ᱫᱚ ᱥᱮᱸᱜᱮᱞ ᱨᱮ ᱯᱩᱸᱜᱤ ᱡᱩᱸᱰᱤ ᱠᱟᱛᱮᱭ ᱮᱢ ᱤᱫᱤᱭᱟᱠᱚ ᱠᱟᱱᱟ᱾ ᱯᱮᱲᱟ ᱠᱚ ᱥᱤᱵ ᱡᱚᱝ ᱠᱟᱱᱟ᱾ ᱥᱩᱨᱟᱹᱭ, ᱞᱩᱦᱩᱠ ᱵᱷᱟᱜᱟᱣ ᱠᱟᱛᱮ, ᱟᱹᱯᱩᱧ ᱠᱚ, ᱦᱟᱯᱮ ᱟᱨᱦᱚᱸ ᱡᱚᱲ ᱛᱮᱫ᱾ ᱜᱩᱢᱟᱹᱥᱛᱟ, ᱦᱳᱭ ᱦᱳᱭ, ᱢᱟᱥᱮ᱾ ᱥᱩᱨᱟᱹᱭ ᱟᱨᱦᱚᱸᱭ ᱮᱦᱚᱵ ᱜᱚᱫ ᱠᱮᱫᱼᱟ᱾ ᱫᱷᱚᱱ ᱫᱟᱲᱮ ᱢᱟᱨᱟᱝ, ᱯᱚᱱ ᱫᱟᱲᱮ ᱢᱟᱨᱟᱝ, ᱟᱹᱛᱩ ᱫᱤᱥᱚᱢ ᱛᱤᱸᱜᱩ ᱟᱠᱟᱱ ᱚᱱᱟ ᱫᱟᱲᱮ ᱛᱮᱜᱮ᱾ ᱚᱠᱚᱭ ᱛᱤᱨᱮ ᱫᱷᱚᱱ, ᱚᱠᱚᱭ ᱛᱤᱨᱮ ᱯᱚᱱ, ᱟᱹᱛᱩ ᱫᱤᱥᱚᱢ ᱨᱮ ᱩᱱᱤ ᱜᱮ ᱥᱮᱨᱢᱟ ᱨᱮ ᱥᱤᱧ ᱵᱚᱸᱜᱟ᱾ ᱯᱮᱲᱟ ᱠᱚ, ᱴᱷᱤᱠ ᱜᱮ, ᱴᱷᱤᱠ ᱜᱮ᱾ ᱥᱩᱨᱟᱹᱭ ᱫᱚᱱ ᱟᱛᱮ ᱛᱤᱨᱭᱳᱭ ᱚᱨᱚᱝ ᱠᱮᱫᱼᱟ᱾ ᱯᱟᱨᱜᱟᱱᱟ, ᱮ ᱵᱟᱵᱟ, ᱢᱟ ᱟᱞᱮ ᱫᱚ ᱫᱟᱜ ᱠᱚᱦᱚᱸ ᱞᱮ ᱧᱩ ᱠᱮᱫᱼᱟ, ᱟᱫᱚ ᱥᱟᱺᱜᱤᱧ ᱦᱚᱨ ᱞᱮ ᱠᱷᱟᱴᱚ ᱡᱟᱣᱨᱟᱭᱟ᱾ ᱢᱟᱹᱡᱷᱤ, ᱮ ᱵᱟᱵᱟ, ᱛᱮᱦᱮᱧ ᱫᱚ ᱵᱟᱝᱠᱷᱟᱱ ᱱᱚᱣᱟ ᱠᱚᱨᱮ ᱜᱮ ᱵᱟᱥᱟ ᱨᱮᱸᱜᱮᱡᱚᱜ ᱛᱟᱵᱚᱱ ᱯᱮ᱾ ᱡᱚᱜᱚ, ᱦᱳᱭ ᱵᱟᱵᱟ, ᱤᱧ ᱦᱚᱸ ᱚᱱᱠᱟ ᱜᱤᱧ ᱢᱮᱱᱮᱫᱼᱟ᱾ ᱯᱟᱨᱜᱟᱱᱟ, ᱦᱳᱭ ᱵᱟᱵᱟ, ᱚᱱᱟ ᱫᱚ ᱵᱮᱥ ᱠᱟᱛᱷᱟ ᱜᱮ᱾ ᱟᱫᱚ ᱫᱟᱜ ᱠᱚᱜᱮ ᱥᱮ ᱛᱮᱛᱟᱝ ᱞᱮᱫ ᱞᱮᱭᱟ, ᱤᱱᱟᱹ ᱠᱚᱢᱟ ᱞᱮ ᱧᱟᱢ ᱠᱮᱫ, ᱟᱫᱚ ᱪᱮᱫ ᱞᱮ ᱵᱟᱥᱟᱜᱼᱟ? ᱟᱫᱚᱭ ᱵᱮᱨᱮᱫ ᱮᱱᱟ᱾ ᱢᱟᱹᱡᱷᱤ, ᱜᱩᱢᱟᱹᱥᱛᱟ ᱡᱤᱜᱮ ᱪᱮᱫ ᱦᱚᱸ ᱵᱟᱭ ᱯᱟᱲᱟᱣ ᱞᱮᱱ ᱫᱚ᱾ ᱜᱩᱢᱟᱹᱥᱛᱟ, ᱵᱟᱝᱜᱮ, ᱤᱧ ᱫᱚ ᱵᱟᱝ ᱛᱮᱛᱟᱝ ᱟᱠᱟᱱᱟ, ᱥᱮᱱ ᱫᱟᱲᱮ ᱜᱤᱭᱟᱹᱧ, ᱟᱞᱚ ᱟᱹᱲᱤᱥᱚᱜ ᱟᱢ᱾ ᱟᱞᱮ ᱜᱮ ᱟᱢ ᱟᱹᱰᱤ ᱵᱷᱟᱹᱜᱤ ᱜᱮ ᱵᱮᱵᱷᱟᱨ ᱠᱮᱫᱟᱢ, ᱤᱠᱟᱹ ᱠᱟᱞᱮ ᱢᱮ᱾ ᱟᱫᱚ ᱡᱚᱛᱚ ᱠᱚ ᱵᱮᱨᱮᱫ ᱮᱱᱟ᱾ ᱢᱤᱨᱟᱹ ᱟᱨ ᱨᱩᱯᱤ ᱛᱤᱠᱤᱱ ᱦᱚᱸᱠᱤᱱ ᱚᱰᱚᱠ ᱦᱮᱡ ᱮᱱᱟ᱾ ᱟᱫᱚ ᱠᱚ ᱡᱚᱯᱚᱦᱟᱨ ᱠᱟᱱᱟ᱾ ᱥᱩᱨᱟᱹᱭ ᱟᱪᱠᱟ ᱜᱮ ᱥᱮᱨᱮᱧᱮ ᱮᱦᱚᱵ ᱜᱚᱫ ᱠᱮᱫᱼᱟ᱾ ᱦᱟᱹᱛᱤ ᱪᱮᱛᱟᱱ ᱯᱮᱲᱟ, ᱥᱟᱫᱚᱢ ᱪᱮᱛᱟᱱ ᱯᱮᱲᱟ, ᱯᱮᱲᱟ ᱢᱟᱠᱚ ᱪᱟᱞᱟᱜ ᱠᱟᱱ, ᱟᱞᱟᱝ ᱪᱮᱫ ᱞᱟᱝ ᱪᱮᱠᱟᱭ? ᱦᱟᱹᱛᱤ ᱞᱟᱝ ᱛᱚᱞ ᱠᱚᱣᱟ, ᱥᱟᱫᱚᱢ ᱞᱟᱝ ᱛᱚᱞ ᱠᱚᱣᱟ, ᱯᱮᱲᱟ ᱫᱚᱞᱟᱝ ᱪᱷᱟᱸᱫᱟ ᱠᱚᱣᱟ, ᱵᱟᱞᱟᱝ ᱯᱩᱪᱩᱡ ᱠᱚᱣᱟ᱾ ᱯᱟᱨᱜᱟᱱᱟ, ᱟᱨ ᱡᱚᱛᱚ ᱠᱚᱜᱮ ᱞᱟᱸᱫᱟ ᱧᱚᱜ ᱟᱛᱮ, ᱵᱟᱝᱜᱮ ᱵᱟᱵᱟ, ᱵᱟᱝᱜᱮ, ᱢᱟ ᱡᱚᱛᱚ ᱠᱚᱜᱮ ᱡᱚᱦᱟᱨ᱾ ᱟᱫᱚ ᱥᱩᱨᱟᱹᱭ ᱛᱮᱡ ᱥᱮᱨᱮᱧ ᱵᱤᱨ ᱫᱚ ᱫᱮᱞᱟ᱾ ᱟᱫᱚ ᱠᱚ ᱪᱟᱞᱟᱜ ᱠᱟᱱᱟ᱾ ᱥᱩᱨᱟᱹᱭ ᱦᱚᱸ ᱛᱤᱨᱭᱳᱭ ᱚᱨᱚᱝ ᱤᱫᱤᱭᱮᱫᱼᱟ᱾ ᱢᱟᱹᱡᱷᱤ, ᱡᱚᱜᱚ ᱟᱨ ᱠᱟᱹᱥᱩ ᱛᱮᱠᱚ ᱦᱚᱸᱠᱚ ᱯᱟᱸᱡᱟ ᱚᱰᱚᱠ ᱠᱮᱫ ᱠᱚᱣᱟ᱾ ᱢᱤᱨᱟᱹ ᱟᱨ ᱱᱩᱱᱟᱹ ᱥᱩᱢᱩᱝ ᱢᱮᱱᱟᱜ ᱠᱤᱱᱟ᱾ ᱱᱩᱱᱟᱹ, ᱥᱩᱨᱟᱹᱭ ᱥᱟᱶ ᱵᱟᱝ ᱜᱟᱱᱚᱜᱼᱟ᱾ ᱢᱤᱨᱟᱹ, ᱵᱷᱟᱹᱜᱤ ᱜᱮ ᱥᱮᱨᱮᱧ ᱟᱠᱟᱣᱟᱫ ᱠᱚᱣᱟ᱾ ᱱᱩᱱᱟᱹ, ᱮ ᱴᱷᱤᱠ ᱟᱠᱟᱫ ᱠᱚᱣᱟᱭ᱾ ᱟᱫᱚ ᱦᱤᱞᱤ, ᱪᱮᱫ ᱞᱮᱠᱟ ᱠᱚ ᱢᱮᱱ ᱵᱟᱲᱟᱭᱮᱫᱼᱟ? ᱢᱤᱨᱟᱹ, ᱮᱭᱟ, ᱯᱮᱲᱟᱜ ᱠᱟᱛᱷᱟ ᱠᱚᱫᱚ ᱪᱮᱫ ᱦᱚᱸ ᱵᱟᱠᱚ ᱢᱮᱱ ᱞᱮᱫᱼᱟ ᱱᱩᱱᱟᱹᱜ᱾ ᱮ ᱦᱤᱞᱤ, ᱵᱟᱝ ᱫᱚ ᱪᱮᱫ ᱪᱚ ᱵᱟᱠᱚ ᱠᱩᱥᱤ ᱞᱮᱱ, ᱛᱷᱤᱛ ᱞᱮᱫ ᱠᱚᱣᱟ ᱪᱮᱢ ᱵᱟᱝᱟ᱾ ᱢᱟᱹᱭᱮ ᱜᱚᱰᱟᱫ ᱠᱚ ᱡᱚᱦᱚᱜ ᱟᱠᱚ ᱟᱠᱚ ᱠᱚ ᱵᱮᱯᱮᱸᱜᱮᱫ ᱮᱱᱟ ᱟᱨ ᱠᱚ ᱵᱤᱸᱰᱩᱡ ᱵᱟᱲᱟ ᱠᱚᱬᱥᱮ ᱵᱟᱲᱟ ᱟᱱᱟ᱾ ᱢᱤᱨᱟᱹ, ᱦᱮᱸ ᱚᱱᱠᱟ? ᱱᱩᱱᱟᱹ, ᱦᱳᱭ, ᱤᱧ ᱫᱟᱫᱟ ᱫᱚᱭ ᱛᱷᱤᱛ ᱞᱮᱫ ᱠᱚᱜᱮᱭᱟ ᱟᱨ ᱵᱟᱝ ᱫᱚ ᱚᱱᱟ ᱟᱹᱲᱤᱥ ᱛᱮᱜᱮ ᱱᱚᱰᱮ ᱠᱷᱚᱱᱮ ᱩᱴᱷᱟᱹᱣ ᱩᱛᱟᱹᱨ ᱮᱱ᱾ ᱢᱤᱨᱟᱹ, ᱟᱫᱚ ᱪᱮᱫ ᱵᱟᱠᱚ ᱠᱩᱥᱤ ᱞᱮᱱᱟ? ᱱᱩᱱᱟᱹ, ᱤᱫᱩ ᱪᱚ, ᱤᱧ ᱦᱚᱸ ᱵᱟᱹᱧ ᱵᱩᱡᱷᱟᱹᱣ᱾ ᱢᱟᱹᱡᱷᱤ, ᱮᱫᱽᱨᱮᱜᱮ ᱦᱮᱡ ᱠᱟᱛᱮ ᱵᱟᱹᱦᱩ ᱛᱮᱫ ᱛᱮᱡ᱾ ᱟᱢ ᱫᱚ ᱟᱫᱚ ᱪᱮᱫ ᱞᱮᱠᱟᱧ ᱢᱮᱛᱟᱢᱟ? ᱟᱢ ᱵᱮᱥᱚᱨᱚᱢ ᱢᱟᱹᱭᱡᱩ, ᱤᱧ ᱜᱚᱡ ᱜᱤᱰᱤ ᱜᱮᱢ ᱜᱟᱱ ᱞᱮᱱᱟ᱾ ᱦᱟᱵ ᱤᱠᱲᱩᱢ ᱟᱛᱮ, ᱪᱮᱫ ᱤᱧ ᱪᱮᱠᱟ ᱢᱮᱭᱟ? ᱪᱮᱫ ᱫᱚ ᱵᱟᱝᱟ᱾ ᱢᱤᱨᱟᱹ, ᱟᱫᱚ ᱪᱮᱫ ᱪᱮᱠᱟᱭᱮᱱᱟ? ᱢᱟᱹᱡᱷᱤ, ᱮᱫᱽᱨᱮᱛᱮ, ᱪᱮᱫ ᱪᱮᱠᱟᱭᱮᱱᱟ? ᱢᱟᱹᱭ ᱚᱱᱠᱟ ᱯᱟᱲᱦᱟᱸᱰ ᱜᱚᱜᱚᱜ ᱛᱮᱢ ᱚᱰᱚᱠ ᱚᱪᱚ ᱟᱠᱟᱫᱮᱭᱟ? ᱯᱮᱲᱟ ᱠᱚ ᱚᱱᱟ ᱜᱮᱠᱚ ᱫᱩᱥᱟᱹᱣ ᱠᱮᱫ ᱵᱚᱱᱟ᱾ ᱟᱨᱦᱚᱸ ᱢᱮᱱᱮᱜᱼᱟ, ᱪᱮᱫ ᱪᱮᱠᱟᱭᱮᱱᱟ? ᱟᱢ ᱵᱮᱥᱚᱨᱚᱢ ᱠᱩᱝᱠᱤ ᱢᱟᱹᱡᱩ, ᱪᱟᱜ ᱵᱟᱢ ᱥᱟᱡᱟᱣ ᱚᱰᱚᱠ ᱞᱮᱫᱮᱭᱟ? ᱢᱤᱨᱟᱹ, ᱢᱮᱛᱟᱫ ᱫᱮ ᱛᱟᱦᱮᱸ ᱠᱟᱱ ᱜᱤᱭᱟᱹᱧ, ᱟᱡ ᱦᱚᱸᱭ ᱥᱟᱡᱟᱜ ᱠᱟᱱ ᱛᱟᱦᱮᱸ ᱜᱮ᱾ ᱟᱫᱚ ᱪᱮᱫ ᱪᱚᱭ ᱪᱮᱠᱟ ᱜᱚᱫ ᱮᱱ, ᱤᱱᱠᱟᱹ ᱛᱮᱜᱮᱭ ᱚᱰᱚᱠ ᱜᱚᱫ ᱮᱱᱟ᱾ ᱢᱟᱹᱡᱷᱤ, ᱮᱫᱽᱨᱮᱛᱮ, ᱪᱮᱫ ᱪᱚᱭ ᱪᱮᱠᱟ ᱜᱚᱫ ᱮᱱ? ᱟᱢ ᱛᱮᱫ ᱛᱮ ᱪᱟᱜ ᱵᱟᱢ ᱥᱟᱡᱟᱣ ᱚᱰᱚᱠ ᱞᱮᱫᱮᱭᱟ? ᱟᱢ ᱜᱮ ᱵᱟᱝ ᱵᱩᱜᱤᱭᱤᱡ ᱫᱚ, ᱵᱮᱥᱚᱨᱚᱢ ᱠᱩᱝᱠᱤ ᱢᱟᱹᱡᱩ, ᱰᱷᱟᱠᱟ ᱜᱚᱫ ᱠᱟᱛᱮ᱾ ᱫᱩ ᱧᱤᱨ ᱡᱚᱝ ᱢᱮ, ᱫᱩ, ᱤᱧᱮᱢ ᱞᱟᱡᱟᱣ ᱯᱟᱲᱟ ᱚᱪᱚᱭᱤᱧᱟ ᱵᱟᱝ? ᱢᱤᱨᱟᱹ, ᱮᱫᱽᱨᱮᱛᱮ, ᱚᱱᱠᱟ ᱠᱷᱟᱱ ᱟᱢ ᱨᱮᱦᱚᱸ ᱪᱟᱜ ᱵᱟᱢ ᱥᱟᱡᱟᱣ ᱚᱰᱚᱠ ᱞᱮᱫᱮᱭᱟ? ᱦᱟᱱᱛᱮ ᱱᱟᱛᱮ ᱯᱮ ᱞᱚᱜᱚᱱᱤᱧ ᱠᱟᱱᱟ᱾ ᱦᱟᱺᱰᱤ ᱠᱚᱧ ᱛᱟᱝᱮᱜᱼᱟ, ᱪᱟᱠᱷᱱᱟ ᱠᱚᱧ ᱛᱮᱭᱟᱨᱮᱜᱼᱟ, ᱟᱨᱦᱚᱸ ᱤᱧ ᱜᱮ᱾ ᱢᱟᱹᱡᱷᱤ ᱟᱨ ᱢᱟᱹᱡᱷᱤ ᱮᱨᱟ ᱫᱚ ᱟᱹᱣᱲᱤ ᱜᱮᱠᱤᱱ ᱱᱮᱭᱟᱜ ᱠᱟᱱᱟ᱾ ᱱᱩᱱᱟᱹ ᱵᱷᱟᱲᱚ ᱠᱟᱛᱮᱭ ᱛᱤᱸᱜᱩ ᱟᱠᱟᱱᱟ᱾ ᱡᱟᱦᱟᱸ ᱛᱤᱱ ᱠᱚᱨᱮ ᱦᱚᱸ ᱤᱱᱟᱹᱜ ᱜᱮ ᱪᱟᱵᱟᱭᱮᱱᱟ ᱢᱮᱱ ᱢᱮᱱ ᱟᱛᱮᱭ ᱢᱟᱱᱟᱭᱮᱫ ᱠᱤᱱᱟ᱾ ᱢᱟᱹᱡᱷᱤ, ᱟᱢ ᱵᱟᱝᱠᱷᱟᱱ ᱟᱫᱚ ᱚᱠᱚᱭ? ᱦᱟᱺᱰᱤ ᱠᱚᱢ ᱛᱟᱝᱮᱜᱼᱟ, ᱪᱟᱠᱷᱱᱟ ᱠᱚᱢ ᱛᱮᱭᱟᱨᱮᱫᱟ, ᱚᱱᱟ ᱜᱮᱛᱟᱢ ᱢᱟᱨᱟᱝ ᱮᱱᱟ ᱵᱟᱝ? ᱟᱢ ᱵᱮᱥᱚᱨᱚᱢ ᱢᱟᱹᱡᱩ, ᱟᱫᱚ ᱟᱨᱦᱚᱸ ᱟᱹᱣᱲᱤ ᱜᱮ ᱰᱷᱟᱠᱟ ᱟᱛᱮ, ᱫᱩ ᱧᱤᱨ ᱡᱚᱝ ᱢᱮ ᱫᱩ, ᱤᱧᱮᱢ ᱞᱟᱡᱟᱣ ᱯᱟᱲᱟ ᱚᱪᱚᱭᱤᱧᱟ ᱵᱟᱝ? ᱫᱩ ᱫᱩ, ᱟᱢ ᱵᱮᱥᱚᱨᱚᱢ ᱢᱟᱹᱡᱩ ᱫᱩ᱾ ᱱᱩᱱᱟᱹ, ᱢᱟᱹᱡᱷᱤ ᱫᱟᱫᱟ, ᱦᱟᱯᱮ, ᱵᱮᱥᱛᱮ ᱵᱟᱲᱮ᱾ ᱡᱤᱛᱩ ᱦᱮᱡ ᱠᱟᱛᱮ ᱟᱡ ᱟᱭᱳ ᱦᱟᱹᱲᱩᱵ ᱠᱟᱛᱮ, ᱟᱞᱚ ᱵᱟ, ᱟᱞᱚ ᱵᱟ᱾ ᱫᱩᱜᱤ ᱟᱪᱠᱟ ᱦᱮᱡ ᱠᱟᱛᱮ ᱟᱡ ᱵᱟᱵᱟ ᱠᱟᱴᱟ ᱥᱟᱵ ᱜᱚᱫ ᱠᱟᱛᱮ, "ᱵᱟᱵᱟ, ᱤᱧ ᱟᱭᱳ ᱫᱚ ᱟᱞᱚᱢ ᱮᱫᱽᱨᱮᱭᱟᱭᱟ, ᱤᱧ ᱜᱮ ᱮᱫᱽᱨᱮᱭᱟᱹᱧ ᱢᱮ, ᱤᱧ ᱜᱮ ᱞᱟᱜᱟᱭᱤᱧ ᱢᱮ᱾" ᱢᱟᱹᱡᱷᱤ, ᱮᱫᱽᱨᱮ ᱛᱮ, "ᱞᱟᱜᱟ ᱢᱤᱭᱟᱹᱧ ᱟᱢ ᱦᱚᱸ, ᱟᱢ ᱟᱭᱳ ᱦᱚᱸ, ᱟᱹᱵᱤᱱ ᱵᱟᱱᱟ ᱦᱚᱲ ᱜᱮ᱾" ᱟᱫᱚ ᱫᱩᱜᱤ ᱠᱚᱞᱥᱟ ᱜᱚᱫ ᱠᱟᱛᱮ ᱟᱨ ᱢᱤᱨᱟᱹ ᱰᱷᱟᱠᱟ ᱜᱚᱫ ᱠᱟᱛᱮ, "ᱫᱩ ᱧᱤᱨ ᱵᱤᱱ, ᱫᱩ ᱟᱹᱵᱤᱱ ᱵᱟᱱᱟ ᱦᱚᱲ ᱜᱮ, ᱟᱹᱵᱤᱱ ᱵᱟᱱᱟ ᱦᱚᱲ ᱜᱮ ᱦᱚᱲ ᱫᱚᱵᱤᱱ ᱵᱟᱝ ᱠᱟᱱᱟ᱾" ᱫᱩᱜᱤ ᱵᱮᱨᱮᱫ ᱠᱟᱛᱮ, "ᱵᱟᱵᱟ, ᱤᱧ ᱟᱭᱳ ᱫᱚ ᱵᱮᱥ ᱦᱚᱲ ᱜᱮ, ᱩᱱᱤ ᱫᱚᱭ ᱥᱤᱠᱷᱟᱹᱣ ᱞᱤᱫᱤᱧ ᱜᱮᱭᱟ᱾" ᱢᱟᱹᱡᱷᱤ, "ᱪᱮᱫ ᱨᱮᱭᱟᱜ ᱟᱫᱚ ᱚᱱᱠᱟᱢ ᱚᱰᱚᱠ ᱮᱱᱟ?" ᱫᱩᱜᱤ, "ᱵᱟᱵᱟ, ᱤᱧ ᱵᱩᱡᱷᱟᱹᱣ ᱛᱮᱢᱟ ᱵᱮᱥ ᱜᱤᱧ ᱚᱰᱚᱠ ᱞᱮᱱᱟ᱾" ᱢᱟᱹᱡᱷᱤ, "ᱪᱮᱫ ᱵᱮᱥᱮᱢ ᱚᱰᱚᱠ ᱞᱮᱱᱟ? ᱮᱸᱜᱟ ᱢᱮ ᱟᱢ ᱠᱩᱝᱠᱤ, ᱟᱢ ᱵᱩᱜᱤ ᱞᱟᱹᱜᱤᱫ ᱤᱧ ᱨᱤᱠᱟᱹᱭᱮᱫ ᱢᱮ ᱠᱷᱟᱱ ᱟᱢ ᱮᱴᱟᱜ ᱞᱮᱠᱟᱢ ᱠᱟᱹᱢᱤ ᱠᱟᱱᱟ ᱵᱟᱝ? ᱫᱩ ᱱᱤᱛ ᱜᱮ ᱥᱮᱱ ᱡᱚᱝ ᱵᱤᱱ ᱫᱩ᱾" ᱟᱫᱚᱭ ᱞᱟᱜᱟᱭᱮᱫ ᱠᱤᱱᱟ᱾ ᱡᱚᱜᱚ, ᱠᱟᱹᱥᱩ, ᱪᱚᱨᱮ, ᱨᱩᱯᱤ ᱟᱨ ᱥᱩᱨᱟᱹᱭ ᱠᱚ ᱦᱮᱡ ᱮᱱᱟ᱾ ᱡᱚᱜᱚ ᱢᱟᱹᱡᱷᱤ ᱛᱤᱨᱮ ᱥᱟᱵ ᱠᱟᱛᱮ, "ᱢᱟᱹᱡᱷᱤ ᱵᱟᱹᱵᱩ, ᱦᱟᱯᱮ, ᱦᱟᱯᱮ, ᱪᱮᱠᱟᱭᱮᱱᱟ? ᱞᱟᱹᱭ ᱞᱮᱢ, ᱟᱞᱚᱢ ᱨᱟᱹᱜᱤᱜᱼᱟ ᱦᱟᱯᱮ᱾" ᱢᱟᱹᱡᱷᱤ, "ᱦᱮᱸ, ᱱᱩᱠᱤᱱ ᱠᱩᱝᱠᱤ ᱯᱮᱲᱟ ᱴᱷᱮᱱ ᱠᱤᱱ ᱞᱟᱡᱟ ᱯᱟᱲᱟᱣ ᱦᱚᱪᱚᱭᱤᱧᱟ ᱤᱧ᱾" ᱡᱚᱜᱚ, "ᱢᱟᱹᱡᱷᱤ ᱵᱟᱹᱵᱩ, ᱪᱮᱫ ᱦᱚᱸ ᱵᱟᱭ ᱵᱟᱹᱲᱤᱡ ᱟᱠᱟᱱᱟ᱾" ᱢᱟᱹᱡᱷᱤ, "ᱵᱟᱹᱲᱤᱡ ᱟᱠᱟᱱ ᱜᱮᱭᱟ ᱡᱚᱜᱚ ᱵᱟᱵᱟ, ᱩᱱᱠᱩ ᱚᱱᱮ ᱚᱱᱠᱟ ᱵᱤᱸᱰᱩᱡ ᱟᱛᱮ ᱠᱚ ᱫᱩᱥᱟᱹᱣ ᱠᱮᱫ ᱵᱚᱱᱟ, ᱦᱚᱨᱚᱜ ᱵᱟᱸᱫᱮ ᱮᱧᱪᱮ ᱜᱮᱭᱟ ᱢᱮᱱᱛᱮ ᱠᱚ ᱢᱮᱛᱟᱫ ᱵᱚᱱᱟ, ᱟᱨᱦᱚᱸ ᱱᱟᱦᱟᱜ ᱛᱤᱱᱟᱹᱜ ᱪᱚᱠᱚ ᱞᱟᱹᱭ ᱟᱹᱪᱩᱨᱟ᱾ ᱚᱱᱟ ᱞᱟᱡᱟᱣ ᱚᱠᱚᱭ ᱴᱷᱮᱱ ᱧᱩᱨᱩᱜᱼᱟ? ᱱᱩᱠᱤᱱ ᱴᱷᱮᱱ ᱜᱮ ᱧᱩᱨᱩᱜᱼᱟ?" ᱫᱩᱜᱤ, "ᱵᱟᱵᱟ, ᱟᱹᱞᱤᱧ ᱴᱷᱮᱱ ᱫᱚ ᱵᱟᱝᱟ, ᱟᱢ ᱴᱷᱮᱱ ᱦᱚᱸ ᱵᱟᱝᱟ, ᱟᱠᱚ ᱴᱷᱮᱱ ᱧᱩᱨᱩᱜᱼᱟ᱾" ᱢᱟᱹᱡᱷᱤ, "ᱦᱮᱸ, ᱟᱠᱚ ᱴᱷᱮᱱ ᱧᱩᱨᱩᱜᱼᱟ?" ᱫᱩᱜᱤ, "ᱵᱟᱵᱟ, ᱫᱷᱚᱨᱟ ᱜᱮ ᱟᱠᱚ ᱴᱷᱮᱱ ᱜᱮ᱾ ᱮᱱᱛᱮ ᱩᱱᱠᱩ ᱢᱟ ᱤᱧ ᱞᱟᱹᱜᱤᱫ ᱠᱚ ᱦᱮᱡ ᱞᱮᱱᱟ, ᱤᱧ ᱜᱮᱥᱮ ᱦᱩᱱᱟᱹᱝ ᱠᱚ ᱧᱮᱞᱤᱧᱟ, ᱥᱟᱡᱽ ᱥᱤᱸᱜᱟᱨ, ᱥᱟᱹᱲᱤ ᱥᱤᱸᱜᱤᱡ ᱧᱮᱞ ᱨᱮᱭᱟᱜ ᱫᱚ ᱛᱟᱠᱚ ᱪᱮᱫ?" ᱢᱟᱹᱡᱷᱤ, "ᱦᱮᱸ, ᱟᱫᱚ ᱚᱱᱟ ᱫᱚ ᱪᱮᱫ ᱦᱚᱸ ᱵᱟᱢ ᱢᱮᱛᱟᱜ ᱠᱟᱱᱟ? ᱚᱱᱠᱟ ᱠᱷᱟᱱ ᱦᱩᱱᱟᱹᱝ ᱱᱚᱰᱮ ᱫᱚ ᱪᱮᱫ ᱨᱮᱭᱟᱜ ᱠᱚ ᱦᱮᱦᱮᱡᱼᱟ? ᱫᱤᱥᱚᱢ ᱨᱮᱫᱚ ᱟᱫᱚ ᱦᱚᱲ ᱫᱚ ᱵᱟᱹᱱᱩᱜ ᱠᱚᱛᱮ?" ᱫᱩᱜᱤ, "ᱵᱟᱵᱟ, ᱮᱱᱠᱷᱟᱱ ᱩᱱᱠᱩ ᱫᱚ ᱤᱧ ᱜᱚᱨᱚᱡᱽ ᱫᱚ ᱵᱟᱠᱚ ᱦᱮᱡ ᱞᱮᱱᱟ, ᱥᱟᱡᱽ ᱥᱤᱸᱜᱟᱨ ᱟᱨ ᱫᱷᱚᱱ ᱜᱚᱨᱚᱡᱽ ᱠᱚ ᱦᱮᱡ ᱞᱮᱱᱟ᱾ ᱚᱱᱠᱟᱱ ᱠᱚᱢᱟ ᱤᱧ ᱫᱚ ᱠᱩᱢᱵᱽᱲᱩᱧ ᱢᱮᱛᱟ ᱠᱚᱣᱟ, ᱟᱨ ᱵᱟᱝᱠᱷᱟᱱ ᱦᱮᱪᱨᱟ᱾ ᱡᱚᱜᱚ, ᱴᱷᱤᱠ ᱜᱮ᱾" ᱥᱩᱨᱟᱹᱭ ᱛᱤ ᱛᱷᱟᱭᱚ ᱜᱚᱫ ᱠᱟᱛᱮ, "ᱴᱷᱤᱠ ᱩᱛᱟᱹᱨ ᱴᱷᱤᱠ ᱜᱮ᱾" ᱟᱫᱚᱭ ᱥᱮᱨᱮᱧ ᱜᱚᱫ ᱠᱮᱫᱼᱟ᱾ ᱥᱟᱹᱲᱤ ᱥᱤᱸᱜᱤᱡ ᱡᱷᱤᱞᱢᱤᱞ, ᱥᱟᱡᱽ ᱥᱤᱸᱜᱟᱨ ᱡᱷᱤᱨᱡᱷᱚᱨ, ᱦᱮᱪᱨᱟ ᱠᱚ ᱜᱮᱥᱮ ᱚᱱᱟ ᱥᱟᱡᱚᱱ ᱫᱚᱠᱚ ᱢᱟᱨᱟᱝ᱾ ᱚᱠᱚᱭᱮ ᱪᱮᱦᱨᱟ ᱜᱮ ᱜᱩᱱᱤ ᱦᱚᱸᱛᱟᱭ ᱢᱮᱱᱟᱜ ᱜᱮ, ᱩᱱᱤ ᱚᱱᱠᱟᱱ ᱦᱟᱱᱟ ᱱᱟᱣᱟ ᱥᱟᱡᱚᱱ ᱫᱚᱭ ᱪᱮᱠᱟᱭᱟ ᱵᱟᱝ?" ᱡᱚᱜᱚ, "ᱢᱟᱹᱡᱷᱤ ᱵᱟᱹᱵᱩ, ᱥᱟᱹᱨᱤᱜᱮ ᱩᱱᱠᱩ ᱦᱚᱸ ᱥᱟᱡᱽ ᱥᱤᱝᱜᱟᱨ ᱟᱛᱮ ᱱᱩᱭ ᱧᱮᱞᱮ ᱨᱮᱭᱟᱜ ᱫᱚ ᱛᱟᱠᱚ ᱪᱮᱫ? ᱚᱱᱠᱟ ᱥᱟᱡᱽ ᱥᱤᱝᱜᱟᱨ ᱛᱮᱢᱟ ᱡᱟᱦᱟᱸ ᱞᱮᱠᱟᱱᱤᱡ ᱦᱚᱸ ᱪᱮᱦᱨᱟ ᱜᱮ ᱧᱮᱞᱚᱜ, ᱚᱱᱠᱟ ᱦᱚᱸ ᱵᱟᱹᱦᱩ ᱠᱚ ᱧᱮᱞ ᱨᱮᱭᱟᱜ ᱢᱟ ᱵᱟᱝ ᱠᱟᱱ᱾" ᱢᱟᱹᱡᱷᱤ, "ᱦᱳᱭ ᱜᱮ, ᱢᱮᱱᱠᱷᱟᱱ ᱱᱩᱭ ᱧᱮᱞᱛᱮ ᱩᱱᱠᱩ ᱠᱚ ᱵᱩᱡᱷᱟᱹᱣ ᱠᱮᱫᱼᱟ, ᱟᱵᱚ ᱫᱚ ᱦᱚᱨᱚᱜ ᱵᱟᱸᱫᱮ ᱟᱨ ᱢᱟᱹᱱᱛᱤ ᱵᱮᱵᱷᱟᱨ ᱫᱚ ᱵᱟᱵᱚ ᱵᱟᱰᱟᱭᱟ, ᱵᱮᱥᱱᱚᱜ ᱜᱮᱭᱟ ᱵᱚ᱾ ᱱᱚᱣᱟ ᱫᱚ ᱢᱟᱥᱮ?" ᱡᱚᱜᱚ, "ᱢᱟᱹᱡᱷᱤ ᱵᱟᱹᱵᱩ, ᱩᱱᱠᱩᱣᱟᱜ ᱚᱱᱠᱟ ᱵᱩᱡᱷᱟᱹᱣ ᱫᱚ ᱦᱩᱲᱟᱹᱜ ᱜᱮᱭᱟ᱾ ᱜᱚᱲᱚᱢ ᱢᱟᱹᱭ ᱴᱷᱤᱠ ᱜᱮᱭ ᱠᱟᱹᱢᱤ ᱟᱠᱟᱫᱼᱟ᱾ ᱚᱱᱠᱟ ᱡᱚᱦᱚᱜ ᱫᱚ ᱚᱱᱠᱟ ᱥᱟᱡᱟᱜ ᱦᱚᱸ ᱵᱟᱝ ᱵᱩᱜᱤᱭᱟ, ᱟᱹᱰᱤ ᱞᱮᱠᱟ ᱠᱟᱛᱷᱟ ᱪᱟᱞᱟᱜᱼᱟ᱾" ᱥᱩᱨᱟᱹᱭ, "ᱥᱟᱹᱨᱤᱜᱮ ᱱᱚᱝᱠᱟ ᱦᱚᱸᱠᱚ ᱢᱮᱱᱟ᱾" ᱟᱫᱚᱭ ᱥᱮᱨᱮᱧ ᱜᱚᱫ ᱠᱮᱫᱼᱟ᱾ ᱫᱷᱩᱛᱤ ᱫᱚᱛᱚ ᱞᱚᱢᱛᱷᱚᱢ, ᱦᱚᱨᱚᱜ ᱵᱟᱸᱫᱮ ᱡᱷᱚᱢᱡᱷᱚᱢ, ᱚᱱᱟ ᱥᱟᱡᱚᱱ ᱜᱮ ᱧᱮᱞ ᱛᱮᱫᱚ ᱦᱩᱭᱟᱹ ᱟᱞᱚᱢ ᱟᱸᱫᱷᱟᱜ᱾ ᱪᱩᱨᱤᱛ ᱨᱮ ᱦᱚᱲᱢᱚ ᱨᱮ ᱚᱠᱚᱭᱮ ᱫᱩᱥᱤ ᱜᱮ, ᱩᱱᱤ ᱜᱮ ᱥᱮ ᱪᱮᱦᱨᱟ ᱡᱚᱝ ᱰᱷᱮᱨ ᱚᱱᱠᱟ ᱫᱚᱭ ᱥᱟᱡᱟᱜ᱾ ᱫᱩᱜᱤ, "ᱜᱚᱲᱚᱢ ᱵᱟᱵᱟ, ᱯᱟᱥᱮ ᱤᱧ ᱦᱚᱸ ᱚᱱᱠᱟ ᱠᱚ ᱢᱮᱛᱟᱹᱧ, ᱚᱱᱟ ᱵᱚᱛᱚᱨ ᱛᱮᱦᱚᱸ ᱚᱱᱠᱟ ᱫᱚ ᱵᱟᱹᱧ ᱥᱟᱡᱟᱣ ᱞᱮᱱᱟ᱾" ᱡᱚᱜᱚ, "ᱴᱷᱤᱠ ᱜᱮᱢ ᱠᱟᱹᱢᱤ ᱟᱠᱟᱫᱼᱟ ᱜᱚᱲᱚᱢ᱾ ᱢᱟᱹᱡᱷᱤ ᱵᱟᱹᱵᱩ, ᱟᱢ ᱜᱮ ᱮᱴᱟᱜ ᱮᱢ ᱵᱩᱡᱷᱟᱹᱣᱮᱫᱼᱟ᱾ ᱩᱱᱠᱩᱣᱟᱜ ᱠᱟᱱᱣᱟ ᱫᱚ ᱱᱩᱭ ᱦᱚᱲ ᱛᱮᱫ ᱧᱮᱞᱮ ᱨᱮᱭᱟᱜ ᱜᱮ, ᱦᱚᱨᱚᱜ ᱵᱟᱸᱫᱮ ᱧᱮᱞ ᱨᱮᱭᱟᱜ ᱫᱚ ᱛᱟᱠᱚ ᱵᱟᱝ ᱠᱟᱱᱟ᱾" ᱢᱤᱨᱟᱹ, "ᱦᱳᱭ ᱪᱮ, ᱟᱵᱚ ᱫᱚ ᱵᱟᱵᱚ ᱦᱚᱨᱚᱜ ᱵᱟᱸᱫᱮᱜ ᱠᱟᱱᱟ ᱨᱟᱜ ᱟᱛᱮ᱾ ᱠᱷᱟᱹᱞᱤ ᱨᱮᱭᱟᱜ ᱮᱢ ᱨᱚᱲ ᱠᱟᱱᱟ, ᱦᱟᱺᱰᱤ ᱠᱚᱢ ᱧᱩ ᱟᱠᱟᱣᱱᱟ, ᱚᱠᱟ ᱦᱚᱸ ᱵᱟᱢ ᱵᱩᱡᱷᱟᱹᱣᱮᱫᱼᱟ, ᱟᱞᱮᱢ ᱞᱟᱜᱟᱭᱮᱫ ᱞᱮᱭᱟ᱾" ᱟᱫᱚᱭ ᱨᱟᱜ ᱠᱩᱥᱩᱫᱚᱜ ᱠᱟᱱᱟ᱾ ᱢᱟᱹᱡᱷᱤ, "ᱟᱫᱚᱧ ᱵᱩᱞ ᱟᱠᱟᱱᱟ ᱪᱮ?" ᱢᱤᱨᱟᱹ, ᱨᱟᱜ ᱟᱛᱮ, "ᱦᱳᱭ ᱢᱟ, ᱵᱩᱞ ᱟᱠᱟᱱ ᱨᱮᱦᱚᱸᱢ ᱵᱟᱝ ᱟᱠᱟᱱ ᱨᱮᱦᱚᱸᱢ, ᱤᱧ ᱫᱚ ᱩᱱᱟᱹᱜ ᱢᱟᱹᱱᱛᱤ ᱵᱮᱵᱷᱟᱨ ᱦᱚᱸ ᱵᱟᱹᱧ ᱵᱟᱰᱟᱭᱟ, ᱛᱟᱦᱮᱸ ᱦᱚᱸ ᱵᱟᱹᱧ ᱛᱟᱦᱮᱱᱟ᱾ ᱢᱟ, ᱟᱯᱮ ᱢᱟᱹᱡᱷᱤ ᱠᱚ ᱯᱟᱨᱜᱟᱱᱟ ᱠᱚᱜᱮ ᱯᱮᱲᱟ ᱯᱮᱲᱟ ᱛᱟᱦᱮᱸ ᱠᱚᱜ ᱯᱮ, ᱟᱫᱚᱧ ᱧᱤᱨ ᱠᱟᱱᱟ᱾" ᱡᱚᱜᱚ, "ᱮ ᱵᱟᱹᱦᱩ, ᱚᱱᱠᱟ ᱜᱮ ᱨᱚᱯᱚᱲ ᱵᱟᱲᱟ ᱜᱚᱫᱚᱜ ᱜᱮᱭᱟ, ᱟᱞᱚᱵᱤᱱ ᱧᱤᱨᱟ ᱦᱟᱯᱮ᱾" ᱢᱤᱨᱟᱹ ᱨᱟᱜ ᱟᱛᱮ, "ᱵᱟᱝᱜᱮ ᱵᱟ, ᱦᱚᱨᱵᱚᱨ ᱟᱛᱮ ᱦᱟᱱᱟ ᱱᱷᱟᱣᱟᱧ ᱠᱩᱲᱟᱹᱣ ᱠᱮᱫᱼᱟ, ᱢᱟᱹᱭ ᱦᱚᱸᱧ ᱥᱤᱠᱷᱟᱹᱣ ᱞᱮᱫᱮᱭᱟ ᱢᱮᱫ ᱫᱟᱜ ᱡᱚᱫ ᱟᱛᱮ, ᱮᱱᱦᱚᱸ ᱵᱟᱹᱧ ᱜᱟᱱ ᱞᱮᱫᱼᱟ, ᱤᱧ ᱫᱚ ᱵᱟᱹᱧ ᱛᱟᱦᱮᱱᱟ, ᱟᱫᱚᱧ ᱧᱤᱨ ᱠᱟᱱᱟ᱾" ᱡᱚᱜᱚ ᱮᱥᱮᱫ ᱫᱟᱨᱟᱢ ᱟᱛᱮ, "ᱵᱟᱝᱜᱮ ᱵᱟᱹᱦᱩ, ᱦᱟᱯᱮ᱾" ᱫᱩᱜᱤ ᱨᱟᱜ ᱟᱛᱮ ᱟᱡ ᱟᱭᱳ ᱫᱩᱲᱩᱵ ᱠᱟᱛᱮ, "ᱟᱭᱳ, ᱟᱭᱳ, ᱟᱞᱚᱵᱤᱱ ᱨᱟᱜᱟ, ᱟᱞᱚᱵᱤᱱ ᱧᱤᱨᱟ᱾" ᱟᱫᱚ ᱟᱹᱣᱲᱤ ᱜᱮᱠᱚ ᱨᱟᱜ ᱮᱜᱼᱟ ᱟᱨ ᱠᱚ ᱧᱤᱨ ᱠᱟᱱᱟ᱾ ᱨᱩᱯᱤ ᱢᱮᱫ ᱫᱟᱜ ᱡᱚᱫ ᱛᱩᱞᱩᱡ᱾ ᱩᱱᱠᱩ ᱮᱥᱮᱫ ᱫᱟᱨᱟᱢ ᱠᱟᱛᱮ, "ᱟᱭᱳ, ᱟᱞᱚ ᱯᱮ ᱥᱮᱱᱚᱜᱼᱟ, ᱟᱞᱚ!" ᱩᱱᱠᱩᱣᱟᱜ ᱦᱟᱹᱭᱟᱹ ᱧᱮᱞᱛᱮ ᱡᱚᱛᱚ ᱦᱚᱲᱟᱜ ᱢᱮᱫ ᱫᱟᱜ ᱡᱚᱨᱚ ᱜᱚᱫ ᱮᱱᱟ᱾ ᱡᱚᱜᱚ, "ᱢᱟᱹᱡᱷᱤ ᱵᱟᱹᱵᱩ, ᱵᱟᱝ ᱩᱛᱟᱹᱨ ᱵᱟᱢ ᱜᱟᱱ ᱞᱮᱫᱼᱟ?" ᱢᱟᱹᱡᱷᱤ ᱵᱷᱟᱵᱽᱱᱟ ᱨᱟᱦᱟᱛᱮ, "ᱜᱟᱜᱟ, ᱩᱱᱠᱩᱣᱟᱜ ᱤᱸᱰᱩᱡ ᱵᱤᱸᱰᱩᱡ ᱧᱮᱞᱛᱮ ᱟᱹᱰᱤ ᱞᱟᱡᱟᱣ ᱜᱤᱧ ᱵᱩᱡᱷᱟᱹᱣ ᱜᱚᱫ ᱠᱮᱫᱼᱟ᱾ ᱦᱟᱺᱰᱤᱧ ᱧᱩ ᱞᱮᱫᱼᱟ, ᱛᱟᱛᱟᱣ ᱜᱚᱫ ᱤᱱᱟᱹᱧ, ᱵᱟᱹᱧ ᱥᱟᱦᱟᱣ ᱫᱟᱲᱮᱭᱟᱫᱼᱟ᱾ ᱚᱱᱟᱛᱮ ᱩᱱᱟᱹᱜ ᱫᱷᱟᱹᱨᱤᱡ ᱤᱧ ᱨᱚᱲ ᱜᱚᱫ ᱠᱮᱫᱼᱟ᱾ ᱟᱫᱚ ᱵᱚᱦᱚᱜ ᱪᱟᱯᱚ ᱠᱟᱛᱮ ᱫᱩᱲᱩᱵ ᱜᱚᱫ ᱠᱟᱛᱮ ᱥᱟᱹᱨᱤᱜᱮ ᱵᱟᱹᱧ ᱜᱟᱱ ᱞᱮᱫ ᱜᱮᱭᱟ᱾" ᱡᱚᱜᱚ, "ᱮ ᱵᱟᱹᱦᱩ, ᱟᱨ ᱟᱢ ᱜᱚᱲᱚᱢ ᱢᱟᱹᱭ ᱦᱚᱸ ᱤᱱᱟᱹᱜ ᱜᱮ ᱨᱟᱜᱽ ᱵᱤᱱ᱾ ᱦᱚᱯᱚᱱᱤᱧ ᱜᱮ ᱵᱟᱭ ᱵᱩᱡᱷᱟᱹᱣ ᱜᱚᱫ ᱞᱮᱫᱼᱟ, ᱚᱱᱟᱛᱮ ᱚᱱᱠᱟᱭ ᱨᱚᱲ ᱜᱚᱫ ᱠᱮᱫᱼᱟ᱾ ᱟᱨ ᱟᱹᱵᱤᱱ ᱫᱚ ᱴᱷᱤᱠ ᱜᱮᱵᱤᱱ ᱠᱟᱹᱢᱤ ᱟᱠᱟᱫᱼᱟ᱾ ᱱᱚᱣᱟ ᱫᱚ ᱚᱠᱚᱭ ᱦᱚᱸ ᱵᱟᱹᱲᱤᱡ ᱫᱚ ᱵᱟᱭ ᱢᱮᱛᱟᱜᱼᱟ᱾ ᱩᱱᱠᱩ ᱯᱟᱨᱜᱟᱱᱟ ᱠᱚᱣᱟᱜ ᱠᱟᱛᱷᱟ ᱫᱚ ᱯᱮᱲᱛᱟ ᱜᱮᱭᱟ᱾ ᱩᱱᱠᱩ ᱠᱚ ᱢᱟᱨᱟᱝ ᱟᱠᱟᱱ ᱨᱮᱦᱚᱸ ᱪᱮᱫ ᱫᱷᱚᱱ ᱟᱨ ᱯᱚᱱ ᱨᱮᱜᱮ ᱥᱮ ᱠᱚ ᱢᱟᱨᱟᱝ ᱟᱠᱟᱱᱟ? ᱠᱟᱛᱷᱟ ᱨᱮᱫᱚ ᱵᱟᱠᱚ ᱢᱟᱨᱟᱝ ᱟᱠᱟᱱᱟ᱾" ᱥᱩᱨᱟᱹᱭ ᱟᱪᱠᱟ ᱫᱚᱱ ᱟᱛᱮ ᱥᱮᱨᱮᱧ ᱜᱚᱫ ᱠᱮᱫᱼᱟ, "ᱫᱷᱚᱱ ᱫᱟᱲᱮ ᱢᱟᱨᱟᱝ, ᱯᱚᱱ ᱫᱟᱲᱮ ᱢᱟᱨᱟᱝ, ᱥᱟᱹᱨᱤ ᱩᱛᱟᱹᱨ ᱨᱮᱫᱚ ᱢᱮᱱᱮᱠ ᱠᱟᱛᱷᱟ ᱫᱟᱲᱮ ᱢᱟᱨᱟᱝ᱾ ᱫᱷᱚᱱ ᱫᱟᱲᱮ ᱢᱤᱫ ᱥᱤᱧ, ᱯᱚᱱ ᱫᱟᱲᱮ ᱵᱟᱨ ᱥᱤᱧ, ᱠᱟᱛᱷᱟ ᱫᱟᱲᱮ ᱫᱚ ᱢᱮᱱᱮᱠ ᱫᱚᱲᱚᱢ ᱟᱠᱟᱱ ᱜᱮᱭᱟ᱾" ᱟᱫᱚ ᱫᱚᱱ ᱟᱛᱮ ᱛᱤᱨᱭᱳᱭ ᱚᱨᱚᱝᱮᱜᱼᱟ᱾ ᱢᱟᱹᱡᱷᱤ ᱵᱮᱨᱮᱫ ᱜᱚᱫ ᱠᱟᱛᱮ, "ᱥᱟᱹᱨᱤ ᱩᱛᱟᱹᱨ ᱜᱮ ᱩᱱᱠᱩ ᱪᱷᱚᱨᱭᱟ ᱵᱮᱥᱱᱚᱜ ᱠᱚ ᱠᱷᱟᱹᱛᱤᱨ ᱛᱮᱜᱮ ᱟᱵᱚ ᱠᱷᱟᱹᱭ ᱢᱩᱠᱷᱟᱹᱭ ᱩᱱᱟᱹᱜ ᱵᱚ ᱠᱟᱹᱦᱤᱥ ᱛᱟᱹᱯᱤᱥᱮᱱᱟ᱾ ᱪᱷᱤ, ᱤᱧ ᱜᱮ ᱩᱱᱟᱹᱜ ᱵᱟᱹᱧ ᱵᱩᱡᱷᱟᱹᱣ ᱜᱚᱫ ᱞᱮᱫᱼᱟ᱾ ᱢᱟᱹᱭ ᱟᱭᱳ, ᱤᱠᱟᱹ ᱠᱟᱹᱧ ᱢᱮ, ᱵᱟᱹᱲᱤᱡ ᱜᱚᱫ ᱠᱮᱫ ᱜᱤᱭᱟᱹᱧ᱾ ᱱᱤᱛ ᱤᱧ ᱵᱩᱡᱷᱟᱹᱣᱮᱫᱼᱟ, ᱥᱟᱹᱨᱤᱜᱮ ᱩᱱᱠᱩ ᱴᱷᱮᱱ ᱜᱮ ᱫᱚᱥ ᱫᱚ᱾ ᱩᱱᱠᱩ ᱫᱚ ᱵᱮᱥ ᱦᱚᱲ ᱫᱚᱠᱚ ᱵᱟᱝ ᱠᱟᱱ ᱜᱮᱭᱟ᱾ ᱮᱱᱛᱮ ᱟᱵᱚ ᱫᱚ ᱡᱟᱦᱟᱸ ᱞᱮᱠᱟᱭᱮᱱ ᱜᱮ ᱵᱟᱠᱚ ᱠᱩᱥᱤᱭᱟᱫ ᱵᱚᱱᱟ᱾ ᱵᱩᱜᱤᱭᱮᱱᱟ, ᱵᱤᱸᱰᱩᱡ ᱟᱵᱚᱣᱟ ᱠᱚ ᱪᱮᱫ ᱨᱮᱭᱟᱜ?" ᱥᱩᱨᱟᱹᱭ ᱟᱪᱠᱟ ᱫᱚᱱ ᱟᱛᱮ ᱥᱮᱨᱮᱧ ᱜᱚᱫ ᱠᱮᱫᱼᱟ, "ᱫᱷᱚᱱ ᱜᱚᱨᱚᱡᱽ ᱫᱚᱫᱚᱞ ᱠᱚᱫ, ᱯᱚᱱ ᱜᱚᱨᱚᱡᱽ ᱯᱚᱠᱚᱨ ᱠᱚᱫ, ᱵᱷᱩᱛ ᱞᱮᱠᱟᱱ ᱨᱮᱦᱚᱸᱭ ᱩᱱᱤ ᱵᱚᱸᱜᱟ ᱞᱮᱠᱟᱭ ᱟᱹᱭᱠᱟᱹᱜ᱾ ᱟᱢ ᱠᱷᱚᱱ ᱵᱷᱟᱹᱜᱤ ᱠᱚᱫᱚ ᱵᱟᱭ ᱧᱮᱞ ᱥᱟᱦᱟᱣ ᱠᱮᱠᱚ, ᱯᱚᱠᱨᱚᱜ ᱨᱚᱴᱮ ᱞᱮᱠᱟᱜᱮ ᱯᱚᱠ ᱯᱚᱠᱚᱭ ᱯᱷᱩᱞᱟᱹᱵ᱾" ᱨᱚᱲᱛᱮ ᱢᱟᱹᱡᱷᱤ ᱵᱟᱵᱟ, "ᱚᱱᱮ ᱚᱱᱟ ᱢᱮᱱᱛᱮ ᱩᱱᱠᱩ ᱫᱚ ᱚᱱᱠᱟ᱾" ᱢᱟᱹᱡᱷᱤ, "ᱴᱷᱤᱠ ᱜᱮᱭᱟ, ᱩᱱᱠᱩ ᱫᱚ ᱚᱱᱠᱟ ᱜᱮᱠᱚ ᱯᱷᱩᱞᱟᱹᱣ ᱠᱚᱜ ᱢᱟ᱾ ᱟᱠᱚᱣᱟᱜ ᱚᱱᱟ ᱯᱟᱨᱜᱟᱱᱟ ᱜᱚᱨᱚᱵ ᱟᱨ ᱯᱟᱨᱜᱟᱱᱟ ᱤᱱᱤᱧ ᱟᱠᱚ ᱴᱷᱮᱱ ᱛᱟᱦᱮᱸ ᱚᱪᱚ, ᱚᱱᱟ ᱜᱮ ᱩᱱᱠᱩᱭ ᱡᱚᱢ ᱠᱚᱣᱟ᱾ ᱥᱩᱨᱟᱹᱭ ᱡᱚᱢ ᱩᱛᱟᱹᱨ ᱠᱚᱜᱮᱭᱟᱭ, ᱠᱟᱛᱷᱟ ᱨᱮ ᱢᱮᱱᱟᱜᱼᱟ᱾ ᱟᱫᱚᱭ ᱥᱮᱨᱮᱧ ᱜᱚᱫ ᱠᱮᱫᱼᱟ, ᱚᱠᱚᱭᱮ ᱜᱚᱨᱚᱵ ᱡᱚᱝ, ᱚᱠᱚᱭᱮ ᱤᱱᱤᱧ ᱡᱚᱝ, ᱯᱚᱠᱨᱚᱜ ᱨᱚᱴᱮ ᱞᱮᱠᱟᱜᱮ ᱯᱚᱠ ᱯᱚᱠᱚᱭ ᱯᱷᱩᱞᱟᱹᱣ, ᱯᱷᱩᱞᱟᱹᱣ ᱯᱷᱩᱞᱟᱹᱣ ᱛᱮᱜᱮ ᱩᱱᱤ ᱫᱚ ᱟᱡ ᱛᱮᱜᱮ ᱯᱚᱠᱨᱚᱜ ᱨᱚᱴᱮ ᱞᱮᱠᱟᱜᱮᱭ ᱴᱷᱩ ᱜᱚᱡ ᱩᱛᱟᱹᱨᱚᱜ᱾ ᱢᱟᱹᱡᱷᱤ, ᱦᱚᱸ, ᱚᱱᱠᱟ ᱵᱟᱲᱮ ᱦᱩᱭ ᱟᱠᱚ ᱢᱟ, ᱫᱮᱞᱟ ᱟᱵᱚ ᱦᱚᱸ᱾ ᱩᱱᱠᱩᱣᱟᱜ ᱠᱟᱛᱷᱟ ᱫᱚ ᱱᱤᱛ ᱨᱮᱫᱚ ᱵᱟᱝ ᱪᱟᱵᱟᱜᱼᱟ᱾ ᱢᱟᱹᱭ ᱟᱭᱳ, ᱫᱮᱞᱟ, ᱤᱧ ᱜᱤᱧ ᱵᱟᱹᱲᱤᱡ ᱜᱚᱫ ᱠᱮᱫᱼᱟ, ᱚᱱᱟ ᱠᱚᱫᱚ ᱟᱫᱚ ᱟᱞᱚᱢ ᱥᱟᱵᱟ᱾ ᱢᱟᱹᱭ, ᱟᱢ ᱦᱚᱸ ᱫᱮᱞᱟ, ᱠᱚᱞᱥᱟ ᱜᱚᱫ ᱠᱮᱫ ᱢᱤᱭᱟᱹᱧ᱾ ᱟᱢᱟᱜ ᱯᱷᱟᱸᱰᱟ ᱩᱪᱟᱹᱫ ᱟᱠᱟᱱᱟ᱾ ᱟᱢᱟᱜ ᱥᱟᱨᱪᱟ ᱟᱨ ᱥᱟᱭᱲᱟ ᱜᱩᱱ ᱛᱮᱜᱮ ᱟᱢᱟᱜ ᱥᱟᱱᱟᱢᱟᱜ ᱵᱩᱜᱤᱜᱼᱟ᱾ ᱩᱱᱠᱩ ᱠᱚ ᱵᱤᱸᱰᱩᱡ ᱟᱠᱟᱣᱟᱫ ᱢᱮᱭᱟ, ᱚᱱᱟ ᱨᱮᱭᱟᱜ ᱫᱚ ᱪᱟᱸᱫᱚᱭ ᱵᱤᱪᱟᱹᱨᱟ᱾ ᱡᱚᱜᱚ, ᱫᱷᱚᱨᱚᱢ ᱜᱮ ᱵᱤᱪᱟᱹᱨ ᱩᱛᱟᱹᱨ ᱜᱮᱭᱟᱭ᱾ ᱢᱟᱹᱡᱷᱤ, ᱦᱚᱸ, ᱟᱨ ᱟᱵᱚ ᱦᱚᱸ ᱩᱱᱠᱩ ᱛᱩᱞᱩᱡ ᱫᱚ ᱛᱤᱥ ᱦᱚᱸ ᱵᱟᱵᱚ ᱯᱮᱲᱟᱜᱼᱟ᱾ ᱥᱩᱨᱟᱹᱭ, ᱯᱮᱲᱟᱜ ᱨᱮᱭᱟᱜ ᱞᱮᱠ ᱦᱚᱸ ᱵᱟᱝ ᱠᱟᱱᱟ ᱮᱱᱛᱮ᱾ ᱟᱫᱚᱭ ᱥᱮᱨᱮᱧ ᱜᱚᱫ ᱠᱮᱫᱼᱟ ᱞᱟᱜᱽᱬᱮ ᱥᱮᱨᱮᱧ᱾ ᱫᱷᱚᱱ ᱜᱚᱨᱚᱡᱽ ᱯᱮᱲᱟ, ᱯᱚᱱ ᱜᱚᱨᱚᱡᱽ ᱯᱮᱲᱟ, ᱪᱮᱛᱟᱱ ᱟᱨ ᱪᱮᱛᱟᱱ ᱨᱮᱜᱮ ᱛᱟᱦᱮᱱ ᱜᱮᱪᱚ ᱥᱟᱱᱟᱭ᱾ ᱟᱢ ᱫᱚᱢ ᱡᱟᱦᱟᱸᱭᱮᱱ ᱜᱮ, ᱟᱢ ᱫᱚ ᱵᱮᱵᱷᱟᱨ ᱮᱢ ᱜᱮ, ᱵᱟᱢ ᱵᱮᱵᱷᱟᱨ ᱮᱠᱷᱟᱱ ᱟᱫᱚᱭ ᱵᱟᱹᱜᱤ ᱩᱛᱟᱹᱨ ᱢᱮᱜᱮ᱾ ᱢᱟᱹᱡᱷᱤ, ᱥᱟᱹᱨᱤ ᱦᱚᱸ ᱩᱱᱠᱩ ᱫᱚᱠᱚ ᱚᱱᱠᱟᱱ ᱜᱮᱭᱟ, ᱫᱮᱞᱟ ᱵᱚ, ᱩᱱᱠᱩᱣᱟᱜ ᱫᱚ ᱵᱟᱝ ᱪᱟᱵᱟᱜᱼᱟ᱾ ᱡᱚᱜᱚ, ᱦᱳᱭ, ᱮ ᱵᱟᱹᱦᱩ, ᱫᱮᱞᱟ ᱵᱚ ᱥᱟᱨᱮᱡᱟᱜ ᱠᱚᱵᱚ ᱧᱮᱞ ᱞᱮᱜᱮ᱾ ᱟᱫᱚ ᱠᱚ ᱞᱟᱲᱟᱵ ᱠᱟᱱᱟ᱾ ᱥᱩᱨᱟᱹᱭ, ᱳ, ᱡᱚᱲ ᱛᱮᱫ ᱢᱟ ᱛᱟᱦᱮᱸᱭᱮᱱ ᱫᱚ ᱦᱟᱯᱮ᱾ ᱟᱫᱚ ᱛᱤᱨᱭᱳᱭ ᱚᱨᱚᱝᱮᱜᱼᱟ᱾ ᱢᱟ ᱮᱱᱠᱷᱟᱱ ᱱᱚᱰᱮ ᱜᱮ ᱤᱨᱟᱹᱞ ᱟᱱᱟᱜ ᱡᱚᱠᱷᱮᱡ ᱫᱚ ᱪᱟᱵᱟᱭᱮᱱᱟ᱾ ᱱᱚᱣᱟ ᱫᱚ ᱟᱹᱰᱤ ᱢᱟᱨᱟᱝ ᱡᱚᱠᱷᱮᱡ ᱛᱟᱦᱮᱸ ᱠᱟᱱᱟ᱾ ᱱᱤᱭᱟᱹ ᱛᱟᱭᱚᱢ ᱟᱨᱦᱚᱸ ᱟᱨᱮ ᱡᱚᱠᱷᱮᱡ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾